ᱥᱤᱭᱳᱜ ᱠᱚᱫᱚ ᱵᱟᱱᱟᱨ ᱵᱟᱹᱫᱽ ᱤᱧ ᱥᱤ ᱦᱚᱪᱚ ᱠᱮᱜᱼᱟ᱾ ᱯᱩᱨᱟᱹ ᱴᱟᱴᱠᱟ ᱜᱮ ᱧᱮᱞ ᱧᱟᱢ ᱠᱮᱫᱟ, ᱮᱠᱫᱚᱢ ᱵᱚᱛᱚᱨ ᱮᱱᱟᱹᱧ ᱟᱹᱰᱤ ᱥᱚᱠᱛᱚ᱾ ᱨᱩᱣᱟᱹ ᱛᱟᱢ ᱪᱟᱵᱟᱭᱮᱱᱟ? ᱵᱚᱦᱚᱜ ᱦᱟᱹᱥᱩ ᱪᱟᱵᱟᱭᱮᱱ ᱛᱟᱢᱟ? ᱡᱚᱦᱟᱨ ᱜᱮ ᱥᱟᱱᱟᱢ ᱠᱚ, ᱛᱮᱦᱮᱧ ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱡᱚᱛᱚ ᱠᱚᱜᱮ ᱤᱧ ᱯᱟᱦᱴᱟ ᱥᱮᱱ ᱠᱷᱚᱱᱟᱜ ᱥᱟᱹᱜᱩᱱ ᱥᱮᱛᱟᱜ᱾ ᱟᱨ ᱱᱚᱜᱼᱚᱭ ᱱᱤᱛᱚᱜ ᱥᱮᱛᱟᱜ ᱥᱮᱛᱟᱜ ᱨᱮᱱᱟᱜ ᱚᱠᱛᱚ ᱠᱟᱱᱟ, ᱛᱚ ᱚᱠᱛᱚ ᱞᱟᱹᱭ ᱞᱮᱠᱷᱟᱱ ᱫᱚ ᱥᱮᱛᱟᱜ ᱨᱮᱱᱟᱜ 8:30 ᱵᱟᱡᱮ ᱦᱩᱭᱩᱜ ᱠᱟᱱᱟ᱾ ᱟᱨ ᱱᱚᱜᱼᱚᱭ ᱱᱤᱛᱚᱜ ᱜᱮ ᱫᱟᱹᱛᱟᱹᱱᱤ ᱯᱷᱨᱮᱥ ᱵᱟᱲᱟ ᱠᱚᱫᱚ ᱦᱩᱭᱮᱱᱟ, ᱛᱚ ᱛᱮᱦᱮᱧ ᱫᱚ ᱠᱟᱹᱴᱤᱡ ᱞᱮᱴ ᱧᱚᱜ ᱠᱟᱛᱮ ᱜᱮ ᱫᱟᱹᱛᱟᱹᱱᱤ ᱯᱷᱨᱮᱥ ᱵᱟᱲᱟ ᱠᱚᱫᱚ ᱦᱩᱭᱮᱱᱟ᱾ ᱮᱱᱟᱝ ᱥᱮᱛᱟᱜ ᱢᱟ ᱯᱩᱨᱟᱹ ᱰᱩᱸᱰᱨᱩᱜ ᱞᱮᱫ ᱛᱟᱦᱮᱱᱟᱭ, ᱟᱫᱚ ᱱᱚᱰᱮ ᱴᱟᱝᱠᱤ ᱨᱮ ᱫᱟᱜ ᱵᱟᱭ ᱚᱰᱚᱠᱚᱜ ᱠᱟᱱ ᱛᱟᱦᱮᱱᱟ, ᱚᱱᱟ ᱠᱷᱟᱹᱛᱤᱨ ᱜᱮ ᱦᱟᱸᱜ ᱛᱟᱺᱜᱤ ᱦᱩᱭ ᱞᱮᱱᱟ ᱛᱤᱨᱮ ᱥᱤᱛᱩᱝ ᱟᱭ, ᱤᱱᱟᱹ ᱯᱚᱨᱮ ᱦᱟᱸᱜ ᱫᱟᱹᱛᱟᱹᱱᱤ ᱦᱩᱭᱩᱜᱼᱟ᱾ ᱟᱫᱚ ᱱᱤᱛᱚᱜ ᱥᱤᱛᱩᱝ ᱠᱟᱜᱼᱟᱭ, ᱱᱚᱰᱮ ᱴᱟᱝᱠᱤ ᱨᱮ ᱫᱟᱜ ᱚᱰᱚᱠ ᱮᱱᱟ᱾ ᱥᱟᱦᱟᱱ ᱠᱚ ᱯᱩᱨᱟᱹ ᱚᱫᱟ ᱪᱟᱵᱟ ᱞᱮᱱ ᱛᱟᱞᱮᱭᱟ, ᱡᱟᱹᱯᱩᱫ ᱨᱮ ᱟᱹᱰᱤ ᱢᱩᱥᱠᱤᱞ ᱨᱮᱞᱮ ᱯᱟᱲᱟᱣ ᱞᱮᱱᱟ᱾ ᱱᱚᱜᱼᱚ ᱱᱚᱛᱮ ᱨᱮ ᱯᱩᱨᱟᱹ ᱛᱮᱦᱮᱧ ᱫᱚ ᱥᱤᱛᱩᱝ ᱠᱟᱜᱼᱟᱭ ᱥᱮ, ᱥᱤᱛᱩᱝ ᱨᱮ ᱛᱟᱥᱮ ᱦᱩᱭ ᱠᱟᱱᱟ᱾ ᱪᱤᱞᱤᱢ ᱠᱚᱭᱚᱜ ᱠᱟᱱᱟ ᱟᱢ ᱫᱚ? ᱟᱹᱰᱤ ᱟᱹᱲᱤᱥ ᱟᱹᱲᱤᱥ ᱜᱮᱢ ᱧᱮᱞᱚᱜ ᱠᱟᱱ ᱫᱚ, ᱜᱚᱥᱚ ᱢᱚᱥᱚ ᱜᱮ᱾ ᱥᱮ ᱨᱩᱣᱟᱹᱜ ᱠᱟᱱᱟᱢ? ᱨᱩᱣᱟᱹᱜ ᱠᱟᱱᱟᱢ? ᱪᱤᱠᱟᱹ ᱵᱟᱲᱟᱜ ᱠᱟᱱᱟᱢ? ᱦᱮᱸ? ᱦᱮᱸ, ᱛᱮᱦᱮᱧ ᱥᱠᱩᱞ ᱵᱟᱢ ᱪᱟᱞᱟᱣ ᱞᱮᱱᱟ? ᱪᱷᱩᱴᱤ ᱜᱮᱭᱟ᱾ ᱪᱮᱫ ᱪᱷᱩᱴᱤ? ᱨᱳᱵᱵᱟᱨ᱾ ᱨᱳᱵᱵᱟᱨ ᱠᱟᱱᱟ, ᱪᱮᱫ ᱪᱷᱩᱴᱤ? ᱟᱨ ᱪᱷᱩᱴᱤ ᱛᱟᱦᱮᱱ ᱨᱳᱵᱵᱟᱨ ᱪᱮᱫ ᱠᱷᱟᱹᱛᱤᱨ ᱪᱷᱩᱴᱤᱭᱟ ᱥᱠᱩᱞ? ᱠᱟᱨᱚᱱ ᱞᱟᱹᱭ ᱢᱮ᱾ ᱥᱚᱯᱛᱟᱦᱚ ᱨᱮᱫᱚ ᱢᱤᱫ ᱫᱤᱱ ᱫᱚ ᱪᱷᱩᱴᱤ ᱫᱚᱨᱠᱟᱨ ᱜᱮ᱾ ᱛᱚ ᱠᱟᱨᱚᱱ ᱞᱟᱹᱭ ᱢᱮ, ᱨᱳᱵᱵᱟᱨ ᱨᱮᱱᱟᱜ ᱪᱷᱩᱴᱤ ᱨᱮᱱᱟᱜ ᱠᱟᱨᱚᱱ᱾ ᱪᱮᱫᱟᱜ ᱯᱮ ᱪᱷᱩᱴᱤᱭᱮᱜᱼᱟ? ᱦᱮᱸ? ᱪᱮᱫ ᱠᱷᱟᱹᱛᱤᱨ ᱪᱚ? ᱨᱳᱵᱵᱟᱨ ᱨᱮᱱᱟᱜ ᱪᱷᱩᱴᱤ ᱨᱮᱱᱟᱜ ᱠᱟᱨᱚᱱ ᱞᱟᱹᱭ ᱢᱮ᱾ ᱵᱟᱝ ᱵᱟᱰᱟᱭ᱾ ᱵᱟᱢ ᱵᱟᱰᱟᱭᱟ? ᱤᱧ ᱵᱟᱰᱟᱭᱟ᱾ ᱪᱮᱫ? ᱞᱟᱹᱭ ᱢᱮ ᱢᱟ᱾ ᱤᱱᱟᱹ ᱦᱤᱞᱳᱜ ᱫᱚ ᱡᱟᱦᱟᱸ ᱛᱤᱱᱟᱹᱜ ᱞᱩᱜᱽᱲᱤ ᱠᱚ ᱚᱸᱡᱽᱨᱟ ᱟᱠᱟᱱᱟ, ᱡᱚᱛᱚ ᱥᱟᱯᱷᱟ ᱞᱟᱹᱠᱛᱤ, ᱚᱱᱟ ᱪᱤᱠᱟᱹ ᱪᱷᱩᱴᱤ ᱠᱚ ᱮᱢᱚᱜᱼᱟ᱾ ᱟᱨ ᱵᱩᱡᱷᱟᱹᱣ, ᱚᱢᱚᱨ? ᱨᱳᱵᱵᱟᱨ ᱨᱮ ᱞᱩᱜᱽᱲᱤ ᱵᱟᱢ ᱥᱟᱯᱷᱟᱭᱟ? ᱥᱟᱯᱷᱟᱭ᱾ ᱛᱚᱵᱮ ᱜᱮ᱾ ᱛᱚ ᱤᱧ ᱫᱚ ᱯᱩᱨᱟᱹ ᱢᱟᱫᱟ ᱛᱮ ᱮᱠᱫᱚᱢ ᱠᱟᱹᱦᱤᱞ ᱪᱟᱵᱟ ᱟᱠᱟᱱᱟᱹᱧ᱾ 3-4 ᱫᱤᱱ ᱦᱩᱭᱩᱜ ᱠᱟᱱᱟ, ᱟᱹᱰᱤ ᱥᱚᱠᱛᱚᱧ ᱢᱟᱫᱟᱜ ᱠᱟᱱᱟ ᱮᱠᱫᱚᱢ᱾ ᱦᱚᱞᱟ ᱢᱟ ᱢᱤᱫ ᱥᱟᱨᱟ ᱫᱤᱱ ᱜᱤᱛᱤᱡ ᱟᱨ ᱜᱤᱛᱤᱡ ᱨᱮᱜᱮᱧ ᱛᱟᱦᱮᱸ ᱞᱮᱱᱟ, ᱵᱚᱦᱚᱜ ᱯᱩᱨᱟᱹ ᱟᱹᱰᱤ ᱥᱚᱠᱛᱚ ᱦᱟᱹᱥᱩᱧ ᱠᱟᱱ ᱛᱟᱦᱮᱱᱟ᱾ ᱟᱨ ᱨᱚᱲ ᱠᱚ ᱯᱩᱨᱟᱹ ᱵᱷᱤᱱᱟᱹ ᱵᱷᱤᱱᱟᱹ ᱜᱮ ᱵᱩᱡᱷᱟᱹᱜ ᱠᱟᱱᱟ᱾ ᱟᱨ ᱵᱤᱴᱤ ᱦᱚᱸ ᱯᱩᱨᱟᱹ ᱨᱩᱣᱟᱹ ᱠᱚ ᱧᱟᱢ ᱟᱠᱟᱫᱮᱭᱟ ᱢᱟᱫᱟ ᱛᱮᱜᱮ᱾ ᱱᱚᱜᱼᱚ ᱱᱚᱝᱠᱟ ᱴᱟᱴᱠᱟ ᱜᱮ ᱤᱭᱟᱹ ᱜᱚᱫ ᱠᱟᱜ ᱞᱮ ᱥᱮ, ᱩᱱᱟᱹᱜ ᱫᱤᱱᱮ ᱡᱟᱹᱯᱩᱫ ᱠᱮᱜᱼᱟ, ᱱᱤᱛᱚᱜ ᱦᱚᱞᱟ ᱠᱷᱚᱱᱟᱜ ᱮᱠᱫᱚᱢ ᱥᱤᱛᱩᱝ ᱮᱜᱼᱟ ᱴᱟᱴᱠᱟ ᱜᱮ᱾ ᱯᱩᱨᱟᱹ ᱦᱚᱞᱟ ᱢᱟ ᱮᱠᱫᱚᱢ ᱪᱮᱫ ᱞᱮᱠᱟ ᱵᱩᱡᱷᱟᱹᱣ ᱮᱱᱟ, ᱮᱠᱫᱚᱢ ᱟᱹᱰᱤ ᱥᱚᱠᱛᱚ ᱚᱱᱟ ᱵᱷᱟᱵᱽ ᱵᱷᱟᱵᱽ ᱥᱤᱥᱴᱮᱢ ᱵᱩᱡᱷᱟᱹᱣ ᱮᱱᱟ᱾ ᱯᱩᱨᱟᱹ ᱤᱭᱟᱹ ᱜᱤᱧ ᱵᱩᱡᱷᱟᱹᱣ ᱜᱚᱫ ᱠᱮᱜᱼᱟ ᱤᱧ ᱦᱚᱸ, ᱮᱠᱫᱚᱢ ᱠᱟᱞᱟᱝ ᱰᱚᱞᱟᱝ ᱜᱮ ᱮᱠᱫᱚᱢ᱾ ᱟᱫᱚ ᱦᱚᱞᱟ ᱫᱚ ᱯᱩᱨᱟᱹ ᱫᱤᱱ ᱵᱷᱳᱨ ᱥᱟᱨᱟ ᱜᱷᱟᱹᱲᱤᱡ ᱜᱤᱛᱤᱡ ᱨᱮᱜᱮᱧ ᱛᱟᱦᱮᱸ ᱞᱮᱱᱟ, ᱟᱹᱰᱤ ᱥᱚᱠᱛᱚ ᱢᱟᱱᱮ ᱠᱷᱟᱨᱟᱯ ᱜᱤᱧ ᱵᱩᱡᱷᱟᱹᱣᱮᱫ ᱛᱟᱦᱮᱱᱟ᱾ ᱛᱮᱦᱮᱧ ᱫᱚ ᱱᱚᱜᱼᱚᱭ ᱠᱟᱹᱡ ᱵᱮᱥ ᱧᱚᱜ ᱤᱧ ᱵᱩᱡᱷᱟᱹᱣᱮᱫᱼᱟ᱾ ᱟᱨ ᱵᱤᱴᱤ ᱦᱚᱸ, ᱩᱱᱤ ᱦᱚᱸ 3-4 ᱫᱤᱱ ᱠᱷᱚᱱ ᱜᱮ ᱚᱱᱠᱟ ᱜᱮ ᱢᱟᱫᱟ ᱢᱟᱫᱟᱭ ᱵᱩᱡᱷᱟᱹᱣᱮᱫᱼᱟ᱾ ᱟᱨ ᱱᱩᱭ ᱫᱚ ᱡᱟᱸᱜᱟ ᱨᱮ ᱤᱭᱟᱹ ᱞᱮᱱᱟᱭ, ᱦᱚᱞᱟ ᱠᱷᱚᱱᱟᱜ ᱴᱷᱤᱠ ᱟᱠᱟᱱ ᱛᱟᱭᱟ᱾ ᱴᱷᱤᱠ ᱟᱠᱟᱱ ᱛᱟᱢᱟ ᱥᱮ? ᱵᱮᱥ ᱥᱚᱡᱷᱮ ᱥᱚᱡᱷᱮᱢ ᱛᱟᱲᱟᱢᱮᱫᱼᱟ᱾ ᱛᱟᱲᱟᱢᱮᱫ ᱨᱮᱦᱚᱸᱧ ᱦᱟᱹᱥᱩᱧ ᱠᱟᱱ ᱜᱮᱭᱟ, ᱴᱟᱱᱟᱜ ᱠᱟᱱᱟ᱾ ᱠᱷᱩᱲᱫᱤ ᱠᱷᱩᱲᱫᱤ ᱛᱟᱲᱟᱢᱮᱫ ᱛᱟᱦᱮᱱᱟ᱾ ᱪᱚᱞᱚ ᱫᱟᱠᱟ ᱠᱚ ᱡᱚᱢ ᱦᱩᱭᱩᱜᱼᱟ, ᱪᱚ᱾ ᱪᱚ ᱨᱮᱸᱜᱮᱡ ᱠᱟᱱᱟ ᱟᱹᱰᱤ ᱡᱳᱨ᱾ ᱪᱚ᱾ ᱪᱚᱞᱚ, ᱫᱟᱠᱟ ᱠᱚ ᱡᱚᱢ ᱦᱩᱭᱩᱜᱼᱟ ᱱᱤᱛᱚᱜ ᱫᱚ᱾ ᱫᱮᱞᱟ᱾ ᱪᱮᱫ ᱮᱢ ᱪᱤᱠᱟᱹᱭᱟ ᱵᱤᱴᱤ? ᱨᱩᱣᱟᱹ ᱛᱟᱢ ᱪᱟᱵᱟᱭᱮᱱᱟ? ᱵᱚᱦᱚᱜ ᱦᱟᱹᱥᱩ ᱪᱟᱵᱟᱭᱮᱱ ᱛᱟᱢᱟ? ᱵᱚᱦᱚᱜ ᱦᱟᱹᱥᱩᱭᱮᱫ ᱢᱮ ᱛᱟᱦᱮᱱ ᱫᱚ? ᱪᱟᱵᱟᱭᱮᱱᱟ? ᱜᱤᱛᱤᱡ ᱠᱚᱜ ᱢᱮ ᱫᱩ᱾ ᱛᱮᱦᱮᱧ ᱫᱚ ᱯᱩᱨᱟᱹ ᱦᱟᱹᱠᱩ ᱞᱮ ᱩᱛᱩ ᱟᱠᱟᱫ ᱠᱚᱣᱟ, ᱱᱩᱠᱩ ᱵᱷᱟᱡᱟ ᱟᱠᱟᱫ ᱠᱚᱣᱟᱞᱮ ᱡᱚᱡᱚ ᱥᱟᱞᱟᱜ, ᱫᱟᱜ ᱢᱟᱹᱰᱤ ᱥᱟᱞᱟᱜ ᱡᱚᱢ ᱦᱩᱭᱩᱜ ᱠᱟᱱᱟ᱾ ᱢᱟ ᱫᱟᱜ ᱨᱮᱫᱚ ᱦᱩᱱᱟᱹᱝ ᱦᱟᱹᱠᱩ ᱫᱚ ᱵᱟᱝ ᱡᱚᱢ ᱞᱟᱹᱠᱛᱤ, ᱞᱟᱹᱭᱟᱠᱚ ᱢᱟ ᱫᱟᱜ ᱨᱮᱫᱚ ᱦᱟᱹᱠᱩ ᱫᱚ ᱵᱟᱠᱚ ᱡᱚᱢ ᱠᱚᱣᱟ᱾ ᱟᱫᱚ ᱦᱟᱹᱠᱩ ᱢᱟ ᱫᱟᱜ ᱨᱮᱠᱚ ᱛᱟᱦᱮᱱᱟ ᱥᱮ, ᱴᱷᱟᱱᱰᱟ ᱜᱮᱭᱟ, ᱟᱨ ᱢᱟᱫᱟ ᱦᱚᱸ ᱴᱷᱟᱱᱰᱟ ᱛᱮᱜᱮ ᱧᱟᱧᱟᱢᱟ᱾ ᱟᱫᱚ ᱦᱩᱱᱟᱹᱝ ᱢᱟ ᱫᱟᱜ ᱨᱮᱫᱚ ᱦᱟᱹᱠᱩ ᱫᱚ ᱵᱟᱝ ᱡᱚᱢ ᱞᱟᱹᱠᱛᱤ᱾ ᱟᱫᱚ ᱡᱚᱢ ᱦᱩᱭᱩᱜ ᱠᱟᱱᱟ, ᱩᱛᱩ ᱵᱟᱞᱮ ᱩᱛᱩ ᱟᱠᱟᱫ ᱪᱮᱫ ᱦᱚᱸ᱾ ᱟᱨ ᱟᱹᱞᱩ ᱦᱚᱸ ᱵᱟᱠᱚ ᱛᱤᱠᱤᱭᱟᱫ ᱛᱤᱧᱟ ᱮᱱᱟᱝ᱾ ᱞᱟᱹᱭ ᱦᱚᱸᱧ ᱦᱤᱲᱤᱧ ᱠᱮᱜᱼᱟ ᱡᱮ ᱟᱹᱞᱩ ᱛᱤᱠᱤᱭᱟᱹᱧ ᱯᱮ, ᱛᱮᱦᱮᱧ ᱫᱚ ᱢᱟᱫᱟᱜ ᱠᱟᱱᱟ, ᱦᱟᱹᱠᱩ ᱵᱚᱱ ᱡᱚᱢ ᱠᱚᱣᱟ᱾ ᱟᱹᱞᱩ ᱪᱟᱵᱟ ᱟᱠᱟᱱᱟ᱾ ᱟᱫᱚ ᱚᱱᱟ ᱠᱷᱟᱹᱛᱤᱨ ᱢᱚᱡᱽᱵᱩᱨᱤ ᱛᱮ ᱡᱚᱢ ᱦᱩᱭᱩᱜ ᱠᱟᱱᱟ᱾ ᱟᱫᱚ ᱴᱷᱤᱠ ᱜᱮᱭᱟ, ᱪᱚᱞᱚ ᱛᱚᱵᱮ ᱡᱚᱢ ᱞᱮᱜᱮ ᱵᱚᱱ ᱫᱟᱠᱟ᱾ ᱨᱮᱸᱜᱮᱡ ᱦᱚᱸ ᱨᱮᱸᱜᱮᱡ ᱠᱟᱱᱟ ᱟᱹᱰᱤ ᱥᱚᱠᱛᱚ ᱜᱮ᱾ ᱟᱨ ᱱᱤᱛᱚᱜ ᱦᱟᱸᱜ ᱟᱨᱚ ᱵᱟᱹᱫᱽ ᱥᱮᱱ ᱯᱟᱞᱮ ᱪᱟᱞᱟᱣ ᱦᱩᱭᱩᱜ ᱛᱤᱧᱟ᱾ ᱚᱸᱰᱮ ᱦᱟᱸᱜ ᱵᱟᱹᱫᱽ ᱞᱮ ᱥᱤ ᱦᱚᱪᱚᱭᱮᱫᱼᱟ ᱞᱮ, ᱟᱫᱚ ᱚᱸᱰᱮ ᱦᱟᱸᱜ ᱜᱟᱹᱰᱤ ᱠᱚ ᱟᱹᱜᱩ ᱟᱠᱟᱫᱼᱟ ᱠᱚ᱾ ᱟᱫᱚ ᱪᱟᱞᱟᱣ ᱦᱩᱭᱩᱜᱼᱟ ᱱᱤᱛᱚᱜ ᱦᱟᱸᱜ ᱫᱟᱠᱟ ᱡᱚᱢ ᱠᱟᱛᱮᱫ᱾ ᱜᱟᱹᱰᱤ ᱫᱚ ᱮᱱᱟᱝ ᱨᱮᱠᱚ ᱥᱮᱴᱮᱨ ᱟᱠᱟᱫ ᱛᱟᱦᱮᱱᱟ, ᱟᱨ ᱱᱚᱜᱼᱚᱭ ᱱᱤᱛᱚᱜ ᱜᱮ ᱦᱟᱸᱜ ᱵᱟᱹᱫᱽ ᱠᱚ ᱥᱮᱴᱮᱨ ᱦᱩᱭ ᱟᱠᱟᱱᱟ᱾ ᱟᱨ ᱦᱟᱱᱮ ᱦᱟᱱᱛᱮ ᱨᱮ ᱥᱤᱭᱮᱫ ᱟᱠᱚ᱾ ᱱᱤᱛᱚᱜ ᱡᱟᱦᱟᱸ ᱵᱟᱹᱫᱽ ᱥᱤᱜ ᱠᱟᱱᱟ, ᱱᱚᱣᱟ ᱫᱚ ᱟᱞᱮᱭᱟᱜ ᱵᱟᱹᱫᱽ ᱠᱟᱱᱟ ᱦᱟᱸᱜ, ᱟᱨ ᱱᱚᱜᱼᱚ ᱱᱚᱣᱟ ᱫᱚ ᱦᱚᱯᱚᱱ ᱟᱭᱳ ᱛᱟᱠᱚᱣᱟᱜ ᱵᱟᱹᱫᱽ ᱠᱟᱱᱟ᱾ ᱱᱚᱣᱟ ᱢᱟᱲᱟᱝ ᱠᱚ ᱥᱤ ᱟᱠᱟᱫ, ᱤᱱᱟᱹ ᱯᱚᱨᱮ ᱱᱚᱜᱼᱚ ᱱᱚᱣᱟ ᱡᱮᱴᱷᱤᱢᱟ ᱛᱟᱠᱚᱣᱟᱜ, ᱱᱤᱛᱚᱜ ᱫᱚ ᱦᱟᱱᱮ ᱛᱚᱨᱟ ᱟᱞᱮᱭᱟᱜ ᱠᱚ ᱥᱤᱭᱮᱫ ᱟᱠᱚ᱾ ᱫᱩ, ᱟᱢ ᱫᱚ ᱚᱲᱟᱜ ᱪᱟᱞᱟᱣ ᱦᱟᱛᱟᱲᱚᱜ ᱢᱮ᱾ ᱤᱧ ᱦᱟᱸᱜ ᱤᱧ ᱥᱤ ᱦᱚᱪᱚᱭᱮᱫᱼᱟ ᱱᱚᱰᱮ ᱫᱚ᱾ ᱟᱢ ᱫᱚ ᱪᱮᱫ ᱮᱢ ᱪᱤᱠᱟᱹᱭᱟ ᱱᱚᱰᱮ ᱫᱚ? ᱚᱲᱟᱜ ᱨᱮᱱᱟᱜ ᱠᱟᱹᱢᱤ ᱦᱟᱛᱟᱲ ᱢᱮ᱾ ᱚᱲᱟᱜ ᱨᱮ ᱠᱟᱹᱢᱤ ᱢᱮᱱᱟᱜᱼᱟ ᱥᱮ? ᱪᱮᱫ ᱠᱟᱹᱢᱤ ᱢᱮᱱᱟᱜᱼᱟ? ᱟᱫᱚ ᱫᱩ ᱪᱟᱞᱟᱜ ᱢᱮ ᱛᱚᱵᱮ ᱫᱚ᱾ ᱦᱳᱭ ᱛᱚ ᱫᱩ᱾ ᱜᱟᱢᱪᱷᱟ ᱫᱚ ᱵᱟᱢ ᱵᱟᱹᱜᱤ ᱦᱚᱴᱚ ᱠᱟᱱ ᱫᱚ, ᱥᱤᱛᱩᱝ ᱦᱟᱸᱜ ᱱᱚᱰᱮ᱾ ᱪᱟᱛᱚᱢ ᱦᱚᱸ ᱵᱟᱝ ᱟᱹᱜᱩ ᱦᱩᱭ ᱠᱟᱱ ᱛᱟᱦᱮᱱᱟ, ᱟᱨ ᱱᱤᱛᱚᱜ ᱢᱟ ᱯᱩᱨᱟᱹ ᱟᱹᱰᱤ ᱥᱚᱠᱛᱚ ᱥᱤᱛᱩᱝ ᱠᱟᱜᱼᱟ, ᱱᱚᱣᱟ ᱯᱮ ᱧᱮᱞ ᱫᱟᱲᱮᱭᱟᱜ ᱠᱟᱱ ᱜᱮᱭᱟ, ᱯᱩᱨᱟᱹ ᱟᱹᱰᱤ ᱪᱟᱨᱟᱴ ᱪᱟᱨᱟᱴ ᱥᱤᱛᱩᱝ ᱠᱟᱜᱼᱟᱭ᱾ ᱛᱚ ᱯᱷᱟᱭᱱᱟᱞᱤ ᱥᱤᱭᱳᱜ ᱠᱚᱫᱚ ᱵᱟᱱᱟᱨ ᱵᱟᱹᱫᱽ ᱤᱧ ᱥᱤ ᱦᱚᱪᱚ ᱠᱮᱜᱼᱟ ᱟᱨ ᱜᱟᱹᱰᱤ ᱦᱚᱸᱠᱚ ᱤᱫᱤ ᱠᱮᱜᱼᱟ ᱠᱚ᱾ ᱟᱨ ᱱᱤᱛᱚᱜ ᱫᱚ ᱚᱲᱟᱜ ᱥᱮᱫ ᱜᱤᱧ ᱪᱟᱞᱟᱜᱼᱟ, ᱥᱤᱛᱩᱝ ᱦᱚᱸ ᱟᱹᱰᱤ ᱡᱳᱨ ᱥᱤᱛᱩᱝ ᱠᱟᱱᱟ᱾ ᱟᱨ ᱱᱚᱜᱼᱚ ᱱᱟ ᱟᱲᱮ ᱠᱚᱧ ᱮᱥᱮᱫ ᱦᱚᱴᱚ ᱠᱟᱜᱼᱟ, ᱡᱟᱦᱟᱸ ᱵᱟᱹᱫᱽ ᱚᱱᱟ ᱤᱭᱟᱹᱛᱮ, ᱜᱟᱹᱰᱤ ᱛᱮ ᱛᱮᱱ ᱯᱟᱨᱚᱢ ᱤᱫᱤ ᱠᱟᱜᱼᱟ, ᱚᱱᱟ ᱢᱟ ᱤᱭᱟᱹᱜᱼᱟ ᱥᱮ, ᱫᱟᱜ ᱫᱟᱹᱲᱟᱭ ᱵᱟᱠᱷᱟᱱ ᱦᱟᱱᱛᱮ ᱮᱴᱟᱜ ᱵᱟᱹᱫᱽ ᱥᱮᱱ᱾ ᱱᱚᱜᱼᱚ ᱱᱚᱣᱟ ᱡᱟᱦᱟᱸ ᱢᱮᱱᱟᱜᱼᱟ, ᱛᱚ ᱱᱚᱣᱟ ᱠᱚ ᱱᱤᱛᱚᱜ ᱤᱧ ᱮᱥᱮᱫ ᱦᱚᱴᱚ ᱠᱟᱜᱼᱟ᱾ ᱟᱨ ᱤᱱᱟᱹ ᱯᱚᱨᱮ ᱫᱚ ᱚᱲᱟᱜ ᱤᱧ ᱪᱟᱞᱟᱜᱼᱟ᱾ ᱛᱚ ᱱᱚᱜᱼᱚ ᱱᱚᱰᱮ ᱢᱤᱫᱴᱟᱝ ᱪᱤᱞᱤ ᱵᱤᱧ ᱪᱚ ᱮᱠᱫᱚᱢ ᱱᱟᱦᱮᱞ ᱛᱮ ᱵᱟᱡᱟᱣ ᱟᱠᱟᱱᱟ, ᱱᱚᱣᱟ ᱜᱟᱹᱰᱤ ᱱᱟᱦᱮᱞ ᱛᱮ᱾ ᱱᱚᱜᱼᱚ ᱱᱚᱰᱮ ᱯᱮ ᱧᱮᱞ ᱫᱟᱲᱮᱭᱟᱭ ᱠᱟᱱ ᱜᱮᱭᱟ, ᱯᱩᱨᱟᱹ ᱴᱟᱴᱠᱟ ᱜᱮ ᱧᱮᱞ ᱧᱟᱢ ᱠᱮᱫᱟ, ᱮᱠᱫᱚᱢ ᱵᱚᱛᱚᱨ ᱮᱱᱟᱹᱧ ᱟᱹᱰᱤ ᱥᱚᱠᱛᱚ᱾ ᱩᱱᱤ ᱞᱟᱲᱟᱜ ᱠᱟᱱ ᱜᱮᱭᱟ ᱱᱤᱛᱚᱜ ᱦᱚᱸ᱾ ᱟᱨ ᱱᱚᱣᱟᱴᱟᱜ ᱤᱧ ᱮᱥᱮᱫᱟ ᱢᱮᱱᱛᱮ ᱱᱚᱰᱮ, ᱟᱫᱚ ᱱᱚᱣᱟ ᱫᱚ ᱵᱟᱹᱧ ᱮᱥᱮᱫᱟ, ᱵᱚᱛᱚᱨ ᱜᱤᱧ ᱵᱩᱡᱷᱟᱹᱣᱮᱫᱼᱟ᱾ ᱛᱚ ᱯᱩᱨᱟᱹ ᱟᱹᱰᱤ ᱥᱚᱠᱛᱚ ᱩᱫᱽᱜᱟᱹᱨ ᱜᱮ ᱵᱩᱡᱷᱟᱹᱜ ᱠᱟᱱᱟ, ᱯᱩᱨᱟᱹ ᱵᱷᱟᱵᱽ ᱜᱮ ᱵᱩᱡᱷᱟᱹᱜ ᱠᱟᱱᱟ᱾ ᱛᱚ ᱦᱚᱞᱟ ᱢᱟᱫᱷᱮᱨ ᱢᱟ ᱯᱩᱨᱟᱹ ᱢᱤᱫ ᱪᱟᱸᱫᱚ ᱯᱩᱨᱟᱹ ᱞᱟᱜᱟᱛᱟᱨ ᱯᱩᱨᱟᱹ ᱟᱹᱰᱤ ᱥᱚᱠᱛᱚᱭ ᱡᱟᱹᱯᱩᱫ ᱜᱚᱫ ᱠᱟᱱᱟ, ᱯᱩᱨᱟᱹ ᱴᱷᱟᱱᱰᱟ ᱴᱷᱟᱱᱰᱟ ᱨᱮᱵᱚᱱ ᱛᱟᱦᱮᱸ ᱯᱟᱹᱨᱠᱟᱹᱣ ᱮᱱᱟ᱾ ᱟᱨ ᱱᱤᱛᱚᱜ ᱯᱩᱨᱟᱹ ᱴᱟᱴᱠᱟ ᱜᱮ ᱱᱚᱜᱼᱚ ᱱᱚᱝᱠᱟ ᱥᱤᱛᱩᱝ ᱜᱚᱫ ᱠᱟᱱᱟ, ᱯᱩᱨᱟᱹ ᱟᱹᱰᱤ ᱠᱚᱥᱴᱚ ᱵᱩᱡᱷᱟᱹᱜ ᱠᱟᱱᱟ᱾ ᱟᱨ ᱤᱧ ᱢᱟ ᱯᱩᱨᱟᱹ ᱪᱟᱛᱚᱢ ᱠᱚᱦᱚᱸ ᱵᱟᱹᱧ ᱟᱹᱜᱩ ᱛᱚᱨᱟ ᱟᱠᱟᱫᱼᱟ, ᱟᱫᱚ ᱟᱹᱰᱤ ᱠᱚᱥᱴᱚ ᱵᱩᱡᱷᱟᱹᱜ ᱠᱟᱱᱟ᱾ ᱱᱤᱛᱚᱜ ᱚᱲᱟᱜ ᱪᱟᱞᱟᱜ ᱦᱚᱸ ᱢᱩᱥᱠᱤᱞ ᱜᱤᱧ ᱵᱩᱡᱷᱟᱹᱣᱮᱫᱼᱟ᱾ ᱟᱫᱚ ᱱᱚᱜᱼᱚ ᱱᱟ ᱜᱟᱢᱪᱷᱟ ᱢᱮᱱᱟᱜᱼᱟ, ᱱᱚᱣᱟ ᱜᱟᱢᱪᱷᱟ ᱛᱮᱜᱮ ᱴᱩᱴᱩᱨ ᱴᱩᱴᱩᱨ ᱛᱮ ᱪᱟᱞᱟᱣ ᱦᱩᱭᱩᱜᱼᱟ᱾ ᱟᱫᱚ ᱵᱟᱹᱫᱽ ᱨᱮᱱᱟᱜ ᱠᱟᱹᱢᱤ ᱠᱚᱫᱚ ᱡᱚᱛᱚᱣᱟᱜ ᱦᱩᱭᱮᱱᱟ, ᱵᱟᱱᱟᱨ ᱵᱟᱹᱫᱽ ᱤᱧ ᱥᱤ ᱦᱚᱪᱚ ᱠᱮᱫᱼᱟ᱾ ᱟᱨ ᱱᱤᱛᱚᱜ ᱱᱚᱰᱮ ᱠᱟᱹᱴᱤᱡ ᱤᱧ ᱡᱤᱨᱟᱹᱣ ᱧᱚᱜ ᱟᱠᱟᱱᱟ᱾ ᱟᱨ ᱱᱚᱜᱼᱚ ᱱᱟᱴᱟᱜ ᱵᱟᱹᱫᱽ ᱫᱚ, ᱱᱚᱣᱟ ᱫᱚ ᱢᱤᱫ ᱫᱷᱟᱣ ᱜᱤᱧ ᱥᱤ ᱦᱚᱪᱚ ᱠᱮᱫᱼᱟ᱾ ᱱᱚᱣᱟ ᱨᱮᱫᱚ ᱠᱟᱹᱡ ᱫᱟᱜ ᱠᱚᱢ ᱧᱚᱜ ᱜᱮᱭᱟ ᱥᱮ, ᱚᱱᱟ ᱠᱷᱟᱹᱛᱤᱨ ᱱᱚᱣᱟ ᱫᱚ ᱢᱤᱫ ᱫᱷᱟᱣ ᱜᱮ ᱥᱤ ᱠᱮᱫᱼᱟ᱾ ᱟᱨ ᱦᱟᱱᱮ ᱦᱟᱱᱟ ᱫᱷᱟᱨᱮ ᱨᱮᱱᱟᱜ ᱵᱟᱹᱫᱽ ᱫᱚ, ᱚᱱᱟ ᱫᱚ ᱵᱟᱨ ᱫᱷᱟᱣ ᱥᱤ ᱠᱮᱫᱼᱟ᱾ ᱚᱱᱟ ᱫᱚ ᱯᱩᱨᱟᱹ ᱞᱚᱥᱚᱫ ᱜᱚᱫ ᱠᱟᱱᱟ ᱢᱤᱫ ᱫᱷᱟᱣ ᱨᱮ᱾ ᱟᱫᱚ ᱱᱚᱜᱼᱚ ᱱᱟ ᱫᱚ ᱫᱟᱜ ᱠᱚᱢ ᱜᱮᱭᱟ ᱥᱮ, ᱚᱱᱟ ᱠᱷᱟᱹᱛᱤᱨ ᱱᱚᱣᱟ ᱫᱚ ᱢᱤᱫ ᱫᱷᱟᱣ ᱜᱤᱧ ᱥᱤ ᱦᱚᱪᱚ ᱠᱮᱫᱼᱟ᱾ ᱵᱟᱠᱷᱟᱱ ᱫᱚ ᱚᱱᱟ ᱤᱭᱟᱹᱜ ᱠᱟᱱᱟ, ᱚᱱᱟ ᱨᱚᱦᱚᱲ ᱨᱚᱦᱚᱲ ᱧᱮᱞᱚᱜ ᱠᱟᱱᱟ, ᱚᱱᱮ ᱚᱱᱠᱟ᱾ ᱟᱨ ᱱᱚᱜᱼᱚ ᱱᱟ ᱵᱟᱹᱫᱽ ᱫᱚ ᱦᱚᱯᱚᱱ ᱟᱭ ᱛᱟᱠᱚᱣᱟᱜ ᱠᱟᱱᱟ, ᱱᱚᱣᱟ ᱫᱚ ᱵᱟᱝ ᱥᱤ ᱠᱟᱱᱟ᱾ ᱦᱟᱱᱟ ᱫᱷᱟᱨᱮ ᱨᱮᱱᱟᱜ ᱚᱱᱮ ᱚᱱᱟᱧ ᱥᱤ ᱦᱚᱪᱚ ᱠᱮᱫᱼᱟ, ᱚᱱᱟ ᱫᱚ ᱢᱟᱨᱟᱝ ᱡᱮᱴᱷᱟ ᱵᱟ ᱛᱟᱠᱚᱣᱟᱜ ᱠᱟᱱᱟ, ᱚᱱᱟ ᱦᱚᱸ ᱥᱤ ᱛᱚᱨᱟ ᱦᱚᱪᱚ ᱠᱮᱫ ᱟᱹᱧ᱾ ᱟᱨ ᱦᱟᱱᱮ ᱦᱟᱱᱟ ᱫᱷᱟᱨᱮ ᱨᱮᱱᱟᱜ ᱚᱱᱟ ᱦᱚᱸ ᱥᱤ ᱠᱮᱫ ᱟᱹᱧ᱾ ᱟᱨ ᱱᱤᱛᱚᱜ ᱫᱚ ᱚᱲᱟᱜ ᱥᱮᱱ ᱜᱮ ᱪᱟᱞᱟᱣ ᱦᱩᱭᱩᱜᱼᱟ, ᱠᱟᱹᱴᱤᱡ ᱱᱚᱰᱮᱧ ᱡᱤᱨᱟᱹᱣ ᱧᱚᱜ ᱟᱠᱟᱱᱟ᱾ ᱟᱨ ᱥᱮᱱ ᱠᱟᱛᱮ ᱦᱟᱸᱜ ᱧᱮᱞ ᱜᱮ ᱪᱮᱫ ᱪᱤᱠᱟᱹ ᱦᱩᱭᱩᱜ ᱠᱟᱱᱟ᱾ ᱟᱨ ᱩᱱᱤ ᱵᱤᱧ ᱦᱚᱸ ᱴᱟᱴᱠᱟ ᱜᱮ ᱧᱮᱞ ᱧᱟᱢ ᱠᱮᱫᱮᱭᱟ, ᱮᱠᱫᱚᱢ ᱟᱹᱰᱤ ᱥᱚᱠᱛᱚᱧ ᱵᱚᱛᱚᱨ ᱮᱱᱟ᱾ ᱚᱸᱰᱮ ᱜᱤᱧ ᱢᱟᱜ ᱜᱚᱫᱟ ᱢᱮᱱᱛᱮ ᱚᱸᱰᱮ ᱦᱟᱸᱜ ᱤᱧ ᱮᱥᱮᱫ ᱜᱚᱫ ᱞᱟᱹᱜᱤᱫ ᱦᱟᱸᱜ, ᱛᱚ ᱴᱟᱴᱠᱟ ᱜᱮ ᱵᱤᱧ ᱧᱮᱞ ᱧᱟᱢ ᱠᱮᱫᱮᱭᱟ, ᱟᱹᱰᱤ ᱡᱳᱨᱤᱧ ᱵᱚᱛᱚᱨ ᱮᱱᱟ᱾ ᱟᱫᱚ ᱩᱱᱤ ᱞᱚᱥᱚᱫ ᱛᱮ ᱯᱩᱨᱟᱹ ᱞᱚᱴᱚ ᱯᱚᱴᱚ ᱪᱟᱵᱟ ᱟᱠᱟᱱᱟ, ᱩᱱᱤ ᱵᱤᱧ ᱧᱮᱞ ᱦᱚᱸ ᱵᱟᱭ ᱧᱮᱞ ᱴᱷᱤᱠᱟᱹᱜ ᱠᱟᱱᱟ ᱢᱮᱱᱛᱮ ᱪᱤᱞᱤ ᱵᱤᱧ ᱠᱟᱱᱟ ᱢᱮᱱᱛᱮ᱾ ᱟᱫᱚ ᱚᱸᱰᱮ ᱫᱚ ᱵᱟᱹᱧ ᱮᱥᱮᱫ ᱞᱮᱫᱼᱟ, ᱵᱚᱛᱚᱨ ᱜᱤᱧ ᱵᱩᱡᱷᱟᱹᱣ ᱠᱮᱫᱼᱟ᱾ ᱵᱤᱧ ᱫᱚ ᱟᱹᱰᱤ ᱥᱚᱠᱛᱚᱧ ᱵᱚᱛᱚᱨ ᱟᱠᱚᱣᱟ ᱤᱧ ᱫᱚ᱾ ᱟᱨ ᱱᱚᱜᱼᱚ ᱱᱟ ᱠᱚᱨᱮ ᱦᱚᱸ ᱯᱩᱨᱟᱹ ᱞᱟᱴᱟ ᱜᱮᱭᱟ᱾ ᱟᱨ ᱡᱟᱦᱟᱸ ᱞᱮᱠᱟ ᱵᱤᱧ ᱠᱚᱠᱚ ᱚᱰᱚᱠᱚᱜ ᱢᱟᱱᱮ, ᱟᱫᱚ ᱵᱚᱛᱚᱨ ᱜᱤᱧ ᱵᱩᱡᱷᱟᱹᱣᱮᱫᱼᱟ᱾ ᱯᱩᱨᱟᱹᱢ ᱪᱷᱩᱴᱟᱹᱣ ᱠᱟᱱᱟ ᱠᱟᱹᱢᱤ᱾ ᱢᱮᱰᱟᱢ, ᱵᱤᱧ ᱤᱧ ᱧᱟᱢ ᱞᱮᱫᱮᱭᱟ᱾ ᱪᱤᱞᱤ ᱵᱤᱧ ᱪᱚ ᱵᱟᱹᱧ ᱧᱮᱞ ᱴᱷᱤᱠᱟᱹ ᱞᱮᱫᱮᱭᱟ, ᱫᱚᱢᱮᱧ ᱵᱚᱛᱚᱨ ᱮᱱᱟ᱾ ᱦᱮᱸ? ᱤᱱᱠᱟᱹ ᱱᱤᱝᱠᱟᱹ ᱮᱸᱜᱟ ᱠᱟᱹᱴᱩᱵ ᱞᱮᱠᱟ ᱦᱩᱭᱩᱜᱼᱟ᱾ ᱤᱭᱟᱹ ᱠᱟᱱᱟᱭ, ᱚᱱᱟ ᱱᱟᱦᱮᱞ ᱛᱮᱠᱚ ᱤᱭᱟᱹ ᱵᱟᱡᱟᱣ ᱠᱟᱫᱟ, ᱚᱱᱟ ᱜᱟᱹᱰᱤ ᱛᱮᱠᱚ ᱥᱤ ᱠᱟᱫᱟ᱾ ᱚᱸᱰᱮ ᱜᱤᱧ ᱤᱭᱟᱹ ᱢᱮᱱᱛᱮ, ᱚᱱᱟ ᱟᱲᱮ ᱡᱟᱦᱟᱸ ᱨᱮ ᱦᱚᱨ ᱢᱮᱱᱟᱜᱼᱟ ᱥᱮ, ᱟᱲᱮ ᱦᱚᱨ ᱢᱮᱱᱟᱜ ᱫᱚ, ᱟᱫᱚ ᱚᱸᱰᱮ ᱜᱮ ᱦᱟᱸᱜ ᱤᱧ ᱢᱟᱜ ᱜᱚᱫ ᱞᱟᱹᱜᱤᱫ ᱦᱟᱸᱜ ᱚᱱᱟ ᱤᱭᱟᱹ, ᱚᱱᱟ ᱮᱥᱮᱫ ᱦᱚᱴᱚ ᱠᱟᱜ ᱠᱟᱹᱱᱟᱹᱧ ᱫᱟᱜ᱾ ᱟᱫᱚ ᱚᱸᱰᱮ ᱜᱮ ᱛᱟᱦᱮᱸ ᱞᱮᱱᱟᱭ᱾ ᱟᱫᱚ ᱵᱟᱹᱧ ᱵᱚᱛᱚᱨᱮᱱᱟ᱾ ᱦᱮᱸ? ᱤᱭᱟᱹ᱾ ᱦᱮᱸ? ᱜᱷᱟᱭᱮᱞ ᱟᱠᱟᱱᱟ᱾ ᱦᱳᱭ, ᱜᱷᱟᱭᱮᱞ ᱟᱠᱟᱱᱟ, ᱪᱟᱦᱟᱵ ᱵᱟᱲᱟᱭᱮᱫᱼᱟ᱾ ᱪᱤᱞᱤ ᱵᱤᱧ ᱠᱟᱱᱟ? ᱪᱤᱞᱤ ᱵᱤᱧ ᱠᱟᱱ ᱪᱚ, ᱵᱤᱧ ᱫᱚ ᱵᱟᱹᱧ ᱧᱮᱞ ᱴᱷᱤᱠᱟᱹ ᱞᱮᱫᱮᱭᱟ, ᱟᱹᱰᱤ ᱥᱚᱠᱛᱚᱧ ᱵᱚᱛᱚᱨ ᱟᱠᱟᱱᱟ ᱵᱟᱹᱠᱤ᱾ ᱟᱨ ᱦᱚᱞᱟ ᱫᱚ ᱵᱟᱝᱟ, ᱢᱟᱫᱷᱮᱨ ᱦᱤᱞᱳᱜᱟᱜ ᱠᱟᱛᱷᱟᱧ ᱞᱟᱹᱭ ᱟᱯᱮ ᱠᱟᱱᱟ᱾ ᱛᱚ ᱤᱱᱟᱹ ᱦᱤᱞᱳᱜ ᱦᱚᱸ ᱟᱹᱭᱩᱵ ᱵᱮᱲᱟ ᱦᱟᱸᱜ ᱱᱚᱰᱮ ᱚᱲᱟᱜ ᱨᱮᱜᱮ ᱦᱟᱸᱜ ᱤᱭᱟᱹᱭ ᱞᱟᱹᱜᱤᱫ ᱤᱧ ᱦᱟᱸᱜ, ᱱᱚᱰᱮ ᱪᱩᱞᱦᱟᱹ ᱠᱩᱰᱟᱹᱢ ᱨᱮ ᱦᱟᱸᱜ ᱤᱭᱟᱹ ᱟᱢᱞᱮᱴ ᱤᱧ ᱵᱮᱱᱟᱣ ᱡᱚᱝ ᱠᱟᱱᱟ ᱤᱧ ᱵᱟᱠᱷᱨᱟ ᱦᱟᱸᱜ᱾ ᱟᱫᱚ ᱥᱮᱸᱜᱮᱞ ᱦᱟᱸᱜ ᱤᱧ ᱚᱝ ᱞᱟᱹᱜᱤᱫ ᱦᱟᱸᱜ ᱚᱝ ᱡᱩᱞ ᱤᱧ ᱴᱷᱚᱸᱜᱟ ᱛᱮ ᱦᱟᱸᱜ᱾ ᱛᱚ ᱴᱟᱴᱠᱟ ᱜᱮ ᱴᱷᱚᱸᱜᱟ ᱨᱤᱧ ᱧᱮᱞ ᱧᱟᱢ ᱠᱮᱫᱟ, ᱴᱷᱚᱸᱜᱟ ᱨᱮ ᱢᱤᱫᱴᱤᱡ ᱵᱤᱧ ᱮ ᱵᱚᱞᱚ ᱟᱠᱟᱱ ᱛᱟᱦᱮᱱᱟ᱾ ᱛᱚ ᱩᱱ ᱥᱚᱢᱚᱭ ᱟᱹᱰᱤ ᱥᱚᱠᱛᱚᱧ ᱵᱚᱛᱚᱨ ᱟᱠᱟᱱᱟ᱾ ᱱᱚᱜᱼᱚ ᱱᱚᱰᱮ ᱜᱮ ᱱᱚᱜᱼᱚ ᱱᱚᱝᱠᱟ ᱜᱮ ᱦᱟᱸᱜ, ᱱᱚᱜᱼᱚ ᱱᱟ ᱴᱷᱚᱸᱜᱟ ᱱᱚᱜᱼᱚᱭ ᱛᱟᱨᱟ, ᱱᱚᱜᱼᱚ ᱱᱟ ᱴᱷᱚᱸᱜᱟᱴᱟᱜ, ᱱᱚᱜᱼᱚ ᱱᱟ ᱴᱷᱚᱸᱜᱟ ᱨᱮ ᱱᱚᱰᱮ ᱯᱩᱨᱟᱹ ᱵᱤᱧ ᱮ ᱵᱚᱞᱚ ᱟᱠᱟᱱ ᱛᱟᱦᱮᱱᱟ᱾ ᱪᱮᱫ ᱮᱢ ᱦᱚᱦᱚᱭᱮᱫ ᱛᱟᱦᱮᱱᱟ? ᱩᱢᱩᱜ᱾ ᱤᱧ ᱫᱚ ᱵᱟᱹᱧ ᱩᱢᱩᱜ ᱞᱟᱹᱜᱤᱫ ᱛᱮᱦᱮᱧ ᱫᱚ᱾ ᱨᱩᱣᱟᱹ ᱜᱤᱧ ᱵᱩᱡᱷᱟᱹᱣᱮᱫᱼᱟ, ᱢᱟᱸᱫᱟ ᱛᱮ ᱵᱮᱥ ᱵᱟᱹᱧ ᱵᱩᱡᱷᱟᱹᱣᱮᱫᱼᱟ, ᱵᱚᱦᱚᱜ ᱱᱤᱛᱚᱜ ᱦᱟᱹᱥᱩᱧ ᱠᱟᱱᱟ ᱟᱹᱰᱤ ᱥᱚᱠᱛᱚ ᱟᱨᱚ᱾ ᱮᱱᱟᱝ ᱢᱟ ᱵᱟᱹᱫᱽ ᱤᱧ ᱪᱟᱞᱟᱣ ᱞᱮᱱ ᱛᱟᱦᱮᱱᱟ, ᱟᱫᱚ ᱵᱟᱹᱫᱽ ᱠᱷᱚᱱ ᱦᱮᱡ ᱠᱟᱛᱮ ᱱᱚᱰᱮ, ᱪᱮᱫ? ᱵᱟᱹᱫᱽ ᱠᱷᱚᱱ ᱦᱮᱡ ᱠᱟᱛᱮ ᱱᱚᱜᱼᱚ ᱱᱚᱰᱮ ᱜᱤᱧ ᱡᱤᱨᱟᱹᱣ ᱟᱠᱟᱱ ᱛᱟᱦᱮᱱᱟ, ᱟᱨ ᱱᱤᱛᱚᱜ ᱟᱨᱚ ᱵᱮᱥ ᱵᱟᱹᱧ ᱵᱩᱡᱷᱟᱹᱣᱮᱫᱼᱟ, ᱞᱚᱞᱚ ᱠᱟᱱᱟ ᱱᱤᱛᱚᱜ᱾ ᱪᱚ, ᱩᱢᱩᱜ ᱪᱚ᱾ ᱟᱫᱚ ᱛᱮᱦᱮᱧ ᱫᱚ ᱟᱹᱨᱩᱵ ᱵᱟᱲᱟ ᱜᱮ ᱠᱷᱟᱹᱞᱤ, ᱩᱢ ᱠᱚᱫᱚ ᱵᱟᱹᱧ ᱩᱢᱩᱜᱼᱟ᱾ ᱟᱞᱚᱢ ᱟᱹᱨᱩᱵ ᱵᱟᱲᱟ ᱞᱮᱠᱷᱟᱱ ᱱᱚᱰᱮ ᱚᱠᱚᱭ ᱡᱩᱫᱤ ᱡᱟᱦᱟᱸᱭ ᱟᱛᱟᱭ ᱠᱚᱣᱟ? ᱵᱤᱴᱤ, ᱟᱢ ᱦᱚᱸ ᱟᱞᱚᱢ ᱩᱢᱩᱜᱼᱟ ᱟᱢ ᱫᱚ ᱛᱮᱦᱮᱧ ᱫᱚ᱾ ᱩᱢᱩᱜᱼᱟᱭ, ᱦᱚᱞᱟ ᱵᱟᱭ ᱩᱢ ᱩᱢ ᱫᱚ ᱵᱟᱝᱟ, ᱨᱩᱣᱟᱹᱜ ᱠᱟᱱᱟᱭ ᱱᱩᱭ ᱦᱚᱸ᱾ ᱦᱚᱞᱟ ᱵᱟᱭ ᱩᱢ ᱟᱠᱟᱱᱟ᱾ ᱟᱫᱚ ᱦᱚᱞᱟ ᱵᱟᱭ ᱩᱢ ᱟᱠᱟᱱ ᱨᱮᱦᱚᱸ ᱛᱚ ᱟᱹᱨᱩᱵ ᱵᱟᱲᱟᱭ ᱢᱮᱛᱟᱭ᱾ ᱦᱚᱞᱟ ᱧᱤᱫᱟᱹ ᱦᱚᱸ ᱞᱚᱞᱚ ᱟᱠᱟᱱᱟ, ᱯᱩᱨᱟᱹ ᱨᱩᱣᱟᱹ ᱠᱟᱱᱟ ᱟᱹᱰᱤ ᱥᱚᱠᱛᱚ᱾ ᱟᱨ ᱱᱤᱛᱚᱜ ᱢᱩᱢᱤ ᱠᱷᱟᱱ ᱟᱨᱚ ᱨᱩᱣᱟᱹ ᱫᱚ ᱢᱮᱱᱟᱜ ᱜᱮᱛᱟᱭᱟ, ᱦᱟᱱᱮ ᱦᱳᱭᱛᱳ ᱟᱫᱚ ᱢᱮᱱᱟᱜ ᱨᱮᱦᱚᱸ ᱛᱚ ᱟᱨᱚ ᱱᱤᱛᱚᱜ, ᱰᱟᱠᱛᱚᱨ ᱚᱲᱟᱜ ᱵᱟᱢ ᱤᱫᱤᱭᱟ? ᱱᱤᱛᱚᱜ ᱢᱩᱢᱤ ᱠᱷᱟᱱ ᱫᱚ ᱟᱨᱚᱭ ᱨᱩᱣᱟᱹᱜᱼᱟ᱾ ᱟᱫᱚ ᱱᱚᱣᱟ ᱫᱚ ᱢᱟᱸᱫᱟ ᱨᱩᱣᱟᱹ ᱠᱟᱱᱟ, ᱢᱟᱸᱫᱟ ᱢᱟᱸᱫᱟ ᱫᱚ ᱚᱱᱠᱟ ᱵᱩᱡᱷᱟᱹᱜ ᱜᱮᱭᱟ ᱨᱩᱣᱟᱹ ᱫᱚ᱾ ᱵᱟᱭ ᱢᱟᱸᱫᱟᱜ ᱠᱟᱱᱟ᱾ ᱢᱟᱸᱫᱟᱜ ᱠᱟᱱᱟ, ᱢᱟᱸᱫᱟᱜ ᱠᱟᱱᱟᱢ ᱥᱮ ᱵᱤᱴᱤ? ᱵᱟᱝ᱾ ᱥᱮ ᱵᱟᱢ ᱢᱟᱸᱫᱟᱜ ᱠᱟᱱᱟ? ᱩᱱᱤ ᱫᱚ ᱠᱷᱟᱹᱞᱤ ᱞᱚᱞᱚ ᱠᱟᱱᱟ᱾ ᱱᱤᱛᱚᱜ ᱞᱚᱞᱚ ᱠᱟᱱ ᱜᱮᱭᱟ᱾ ᱩᱱᱤ ᱥᱮ ᱵᱟᱝ? ᱟᱹᱨᱩᱵ ᱵᱟᱲᱟᱭ ᱢᱮ᱾ ᱫᱩ ᱵᱤᱴᱤ, ᱟᱹᱨᱩᱵ ᱵᱟᱲᱟᱭ ᱢᱮ᱾ ᱫᱩ᱾ ᱵᱚᱦᱚᱜ ᱠᱚ ᱟᱹᱰᱤ ᱥᱮᱥᱚᱜ ᱠᱟᱱᱟ᱾ ᱢᱟᱱᱮ, ᱫᱤᱱ ᱵᱮᱲᱟ ᱨᱮᱫᱚ ᱴᱷᱤᱠ ᱜᱮ ᱛᱟᱦᱮᱱ ᱠᱟᱱᱟ ᱵᱤᱴᱤ ᱦᱚᱸ, ᱧᱤᱫᱟᱹ ᱵᱮᱲᱟ ᱠᱷᱟᱱ ᱜᱮ ᱞᱚᱞᱚᱜ ᱠᱟᱱᱟᱭ᱾ ᱟᱨ ᱥᱩᱭ ᱮᱢᱟᱭ ᱚᱱᱠᱟ ᱜᱮ᱾ ᱦᱩᱭᱩᱜᱼᱟ᱾ ᱩᱱᱤ ᱫᱚ ᱟᱫᱚ ᱥᱩᱭ ᱛᱮᱢᱟ ᱫᱚᱢᱮ ᱵᱚᱛᱚᱨᱚᱜ ᱠᱟᱱᱟᱭ᱾ ᱵᱤᱴᱤ, ᱦᱤᱡᱩᱜ ᱢᱮᱥᱮ᱾ ᱫᱮᱞᱟ᱾ ᱥᱩᱭ ᱞᱮ ᱮᱢ ᱦᱚᱪᱚ ᱢᱮᱭᱟ, ᱦᱮᱸ? ᱦᱮᱸ᱾ ᱥᱩᱭ ᱠᱷᱟᱱ ᱜᱮ ᱵᱚᱛᱚᱨᱚᱜ ᱠᱟᱱᱟᱭ᱾ ᱪᱮᱫᱟᱜ ᱮᱢ ᱵᱚᱛᱚᱨᱚᱜ ᱠᱟᱱᱟ, ᱞᱟᱹᱭ ᱢᱮ? ᱚᱱᱠᱟ ᱯᱟᱣᱨᱟ ᱠᱚ ᱤᱡᱟᱱᱟ᱾ ᱟᱫᱚ ᱚᱸᱰᱮᱢ ᱫᱚᱦᱚ ᱟᱠᱟᱫ ᱫᱚ, ᱚᱱᱟ ᱜᱩᱧᱡᱤ ᱨᱮ ᱯᱩᱨᱟᱹ ᱯᱟᱣᱨᱟ ᱤᱡ ᱛᱮᱠᱚ ᱛᱷᱮᱨᱮ ᱵᱮᱠᱮ ᱪᱟᱵᱟ ᱟᱠᱟᱫ ᱠᱚ᱾ ᱱᱚᱜᱼᱚ ᱱᱚᱰᱮ ᱯᱟᱣᱨᱟ ᱠᱚ ᱵᱟᱥᱟᱜ ᱠᱟᱱᱟ ᱥᱮ᱾ ᱟᱫᱚ ᱱᱚᱣᱟ ᱚᱲᱟᱜ ᱨᱮᱫᱚ ᱩᱱᱟᱹᱜ ᱵᱟᱞᱮ ᱤᱭᱟᱹ ᱵᱟᱲᱟᱜᱼᱟ ᱥᱮ, ᱱᱚᱰᱮ ᱫᱚ ᱠᱷᱟᱹᱞᱤ ᱤᱭᱟᱹ ᱜᱮ, ᱢᱟᱱᱮ ᱯᱟᱣᱨᱟ᱾ ᱯᱟᱣᱨᱟ ᱚᱲᱟᱜ ᱜᱮ ᱱᱚᱰᱮ ᱫᱚ᱾ ᱟᱞᱮ ᱱᱚᱣᱟ ᱚᱲᱟᱜ ᱨᱮᱫᱚ ᱵᱟᱞᱮ ᱜᱤᱛᱤᱡ ᱠᱟᱱᱟ ᱜᱤᱛᱤᱡ ᱠᱚᱫᱚ᱾ ᱦᱩᱲᱩ ᱞᱮ ᱫᱚᱦᱚ ᱟᱠᱟᱫᱼᱟ ᱟᱨ ᱡᱟᱦᱟᱸ ᱛᱤᱥ ᱠᱚᱨᱮ ᱡᱩᱫᱤ ᱫᱩᱲᱩᱵ ᱵᱟᱲᱟᱜ ᱠᱷᱟᱱ ᱞᱮ, ᱱᱚᱰᱮ ᱯᱟᱝᱠᱷᱟ ᱞᱮ ᱞᱟᱜᱟᱣ ᱟᱠᱟᱫᱼᱟ ᱢᱤᱫᱴᱟᱝ᱾ ᱟᱨ ᱵᱟᱠᱷᱟᱱ ᱱᱚᱰᱮ ᱫᱚ ᱦᱟᱸᱜ ᱟᱹᱣᱨᱤ ᱞᱮ ᱥᱟᱯᱷᱟᱭᱟ ᱥᱮ ᱥᱟᱯᱷᱟ ᱠᱚᱫᱚ᱾ ᱟᱫᱚ ᱚᱱᱟ ᱠᱷᱟᱹᱛᱤᱨ ᱜᱮ ᱱᱚᱰᱮ ᱫᱚ ᱦᱟᱸᱜ ᱜᱤᱛᱤᱡ ᱠᱚᱫᱚ ᱵᱟᱞᱮ ᱜᱤᱛᱤᱡ ᱠᱟᱱᱟ᱾ ᱟᱨ ᱱᱚᱰᱮ ᱛᱤᱥ ᱦᱟᱸᱜ ᱥᱟᱯᱷᱟᱜ ᱛᱟᱞᱮ, ᱛᱚᱵᱮ ᱮᱱᱟᱜ ᱜᱮ ᱱᱚᱰᱮ ᱫᱚᱞᱮ ᱵᱟᱥᱟᱜ ᱟᱞᱮ, ᱩᱪᱟᱹᱲᱚᱜ ᱟᱞᱮ᱾ ᱛᱚ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱠᱟᱜ ᱠᱟᱱᱟ᱾ ᱟᱨ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱛᱟᱵᱚᱱ ᱯᱮ᱾ ᱟᱨ ᱪᱮᱱᱮᱞ ᱨᱮ ᱡᱩᱫᱤ ᱡᱟᱦᱟᱸᱭ ᱠᱚᱯᱮ ᱱᱟᱣᱟ ᱜᱮ ᱛᱟᱵᱚᱱᱟ, ᱪᱮᱱᱮᱞ ᱛᱟᱵᱚᱱ ᱥᱟᱵᱥᱠᱨᱟᱭᱤᱵ ᱯᱮ᱾ ᱴᱷᱤᱠ ᱜᱮᱭᱟ, ᱵᱟᱭ ᱵᱟᱭ, ᱡᱚᱦᱟᱨ ᱜᱮ᱾